ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱟᱨ ᱱᱤᱛᱚᱝ ᱫᱚ ᱛᱟᱵᱚᱱ ᱱᱚᱜᱼᱚᱭ ᱤᱧ ᱢᱤᱱᱟᱹᱧᱟ ᱯᱟᱨᱟᱫᱤᱯ ᱥᱴᱮᱥᱚᱱ ᱨᱮ᱾ ᱱᱚᱛᱮ ᱵᱚᱱ ᱧᱮᱞ ᱫᱟᱲᱮᱭᱟᱜ ᱠᱟᱱ ᱜᱮᱭᱟ, ᱚᱱᱮ ᱚᱱᱛᱮ ᱨᱮ ᱴᱤᱠᱤᱴ ᱟᱠᱚ ᱚᱱᱛᱮ ᱨᱮᱫᱚ᱾ ᱟᱨ ᱱᱚᱛᱮ ᱨᱮ ᱱᱚᱜᱼᱚᱭ ᱴᱨᱮᱱ ᱫᱚ ᱦᱮᱡ ᱟᱠᱟᱱᱟ᱾ ᱟᱨ ᱱᱤᱛᱚᱝ ᱤᱧ ᱦᱮᱡ ᱟᱠᱟᱱᱟᱹᱧ ᱱᱟᱦᱟᱜ ᱱᱚᱰᱮ ᱛᱟᱵᱚᱱ ᱥᱴᱮᱥᱚᱱ᱾ ᱛᱚ ᱱᱚᱛᱮ ᱫᱟᱬᱟ ᱵᱟᱲᱟᱧ ᱦᱮᱡ ᱞᱮᱱ ᱛᱟᱦᱮᱱᱚᱜ, ᱟᱨ ᱱᱤᱛᱚᱝ ᱧᱮᱞᱮᱫ ᱱᱚᱰᱮ ᱴᱨᱮᱱ ᱢᱮᱱᱟᱜᱼᱟ, ᱟᱫᱚᱧ ᱢᱮᱱᱮᱫᱼᱟ ᱧᱮᱞ ᱧᱚᱜ ᱦᱚᱪᱚ ᱵᱚᱱᱟᱹᱧ᱾ ᱛᱚ ᱱᱚᱛᱮ ᱟᱨ ᱯᱟᱨᱟᱫᱤᱯ ᱥᱮᱱ ᱫᱚ ᱜᱟᱹᱰᱤ ᱠᱚᱫᱚ ᱟᱹᱰᱤ ᱢᱩᱥᱠᱤᱞ ᱫᱷᱟᱨᱟ ᱜᱮᱭᱟ ᱱᱚᱛᱮ ᱦᱤᱡᱩᱜ ᱫᱚ᱾ ᱢᱟᱱᱮ ᱴᱨᱮᱱ ᱠᱚ ᱠᱤ ᱵᱚᱥ ᱠᱚᱫᱚ ᱦᱤᱡᱩᱜ ᱠᱟᱱ ᱜᱮᱭᱟ ᱱᱚᱝᱠᱟ, ᱵᱷᱩᱵᱽᱱᱮᱥᱚᱨ ᱠᱚᱴᱚᱠ ᱠᱷᱚᱱᱟᱜ ᱫᱚ ᱢᱤᱫ ᱨᱟᱦᱟ ᱜᱮ ᱧᱟᱢᱚᱜᱼᱟ᱾ ᱛᱚ ᱟᱵᱚ ᱦᱟᱱᱛᱮ ᱡᱟᱢᱫᱟ ᱥᱮᱱ ᱠᱚᱫᱚ, ᱡᱟᱢᱫᱟ ᱥᱮᱱ ᱠᱷᱚᱱᱟᱜ ᱠᱚᱫᱚ ᱩᱱᱟᱹᱜ ᱫᱚ ᱵᱟᱭ ᱧᱟᱢᱚᱜᱼᱟ᱾ ᱛᱚ ᱱᱚᱛᱮ ᱫᱚ ᱥᱩᱵᱤᱫᱷᱟ ᱜᱮᱭᱟ ᱥᱩᱵᱤᱫᱷᱟ ᱠᱚᱫᱚ᱾ ᱟᱨ ᱱᱟᱦᱟᱜ ᱠᱚᱴᱚᱠ ᱵᱷᱩᱵᱽᱱᱮᱥᱚᱨ ᱠᱷᱚᱱᱟᱜ ᱫᱚ ᱥᱩᱵᱤᱫᱷᱟ ᱜᱮᱭᱟ᱾ ᱟᱨ ᱴᱨᱮᱱ ᱠᱚᱫᱚ ᱡᱟᱦᱟᱸ ᱠᱚᱴᱚᱠ ᱵᱷᱩᱵᱽᱱᱮᱥᱚᱨ ᱚᱱᱠᱟ ᱢᱤᱫ ᱨᱟᱦᱟ ᱜᱮ ᱦᱤᱡᱩᱜᱼᱟ ᱥᱮᱱᱚᱜᱼᱟ᱾ ᱛᱚ ᱱᱚᱛᱮ ᱯᱟᱨᱟᱫᱤᱯ ᱥᱮᱱ ᱫᱚ ᱚᱱᱠᱟ ᱫᱚ ᱵᱟᱭ ᱦᱤᱡᱩᱜᱼᱟ ᱢᱤᱫ ᱨᱟᱦᱟ ᱫᱚ᱾ ᱱᱚᱰᱮ ᱚᱱᱠᱟ ᱴᱟᱭᱤᱢ ᱢᱮᱱᱟᱜᱼᱟ ᱟᱹᱰᱤ, ᱥᱮᱛᱟᱜ ᱤᱱᱟᱹ 10ᱴᱟ ᱥᱮᱱ ᱢᱤᱫᱴᱤᱡ ᱯᱟᱞᱮᱱ ᱦᱤᱡᱩᱜᱼᱟ᱾ ᱛᱚ ᱟᱨ ᱱᱤᱛᱚᱝ ᱱᱚᱜᱼᱚᱭ 5ᱴᱟ ᱦᱩᱭ ᱟᱠᱟᱱᱟ, ᱱᱤᱛᱚᱝ ᱢᱤᱫᱴᱤᱡ, ᱟᱨ 6ᱴᱟ ᱨᱮ ᱢᱤᱫᱴᱤᱡ ᱪᱟᱞᱟᱜᱼᱟ ᱱᱟᱦᱟᱜ ᱱᱚᱰᱮ ᱠᱷᱚᱱᱟᱜ ᱯᱩᱨᱤ ᱯᱟᱞᱮᱱ, ᱦᱳᱭ, ᱯᱩᱨᱤ ᱪᱟᱞᱟᱜᱼᱟ᱾ ᱛᱚ ᱚᱱᱠᱟ ᱞᱮᱠᱷᱟ ᱥᱤᱫ ᱫᱷᱟᱨᱟ ᱜᱮ ᱦᱤᱡᱩᱜ ᱥᱮᱱᱚᱜᱼᱟ᱾ ᱢᱤᱫᱴᱤᱡ ᱴᱨᱮᱱ ᱜᱮ ᱯᱟᱞᱮᱱ ᱚᱱᱠᱟ ᱦᱤᱡᱩᱜ ᱠᱟᱱᱟ, ᱤᱱᱟᱹᱜᱮ ᱦᱤᱡᱩᱜᱼᱟ ᱟᱨᱦᱚᱸ ᱚᱱᱟᱜᱮ ᱨᱩᱣᱟᱹᱲᱟ᱾ ᱛᱚ ᱱᱚᱛᱮ ᱢᱟᱞᱜᱟᱹᱰᱤ ᱫᱚ ᱟᱹᱰᱤ ᱥᱚᱠᱛᱚ ᱢᱤᱫ ᱨᱟᱦᱟ ᱜᱮ ᱞᱟᱜᱟᱣ ᱠᱚᱜᱼᱟ᱾ ᱛᱚ ᱱᱤᱛᱚᱝ ᱱᱚᱜᱼᱚᱭ ᱫᱮᱡ ᱵᱟᱲᱟᱜ ᱠᱟᱱᱟ ᱠᱚ ᱱᱚᱣᱟ ᱱᱟᱦᱟᱜ, ᱟᱨ ᱱᱤᱛᱚᱝ 5ᱴᱟ ᱨᱮ ᱥᱮᱴᱮᱨ ᱠᱮᱜᱼᱟᱭ, ᱛᱚ ᱜᱷᱚᱱᱴᱟᱭ ᱛᱟᱦᱮᱱᱟ ᱟᱨ 6ᱴᱟ ᱨᱮ ᱟᱨᱦᱚᱸ ᱤᱫᱤ ᱨᱩᱣᱟᱹᱲᱟᱭ ᱯᱩᱨᱤ ᱛᱮ᱾ ᱛᱚ ᱟᱨ ᱱᱚᱝᱠᱟᱛᱮ ᱱᱚᱜᱼᱚᱭ ᱱᱟᱣᱟ ᱜᱮ ᱦᱚᱨ ᱠᱚᱠᱚ ᱵᱮᱱᱟᱣᱮᱫᱼᱟ ᱱᱟᱦᱟᱜ, ᱚᱱᱮ ᱪᱮᱛᱟᱱ ᱛᱮ ᱱᱩᱭ ᱛᱟᱨᱟ ᱱᱚᱝᱠᱟ ᱛᱮ ᱦᱟᱱᱟ ᱯᱟᱦᱴᱟ, ᱦᱟᱱᱟ ᱯᱟᱦᱴᱟ ᱨᱮ ᱦᱟᱱᱛᱮ ᱨᱮ ᱦᱚᱨ ᱢᱮᱱᱟᱜᱼᱟ᱾ ᱛᱚ ᱚᱱᱠᱟᱛᱮ ᱯᱟᱨᱚᱢᱚᱜ ᱟᱢ ᱪᱮᱛᱟᱱ ᱪᱮᱛᱟᱱ ᱛᱮ᱾ ᱢᱟᱲᱟᱝ ᱫᱚ ᱛᱟᱦᱮᱸ ᱱᱚᱣᱟ ᱠᱚᱫᱚ ᱵᱟᱭ ᱛᱟᱦᱮᱸ ᱠᱟᱱᱟ, ᱩᱱᱟᱹᱜ ᱴᱨᱮᱱ ᱦᱚᱸ ᱵᱟᱭ ᱦᱤᱡᱩᱜ ᱥᱮᱱᱚᱜ ᱛᱮ, ᱮᱱᱠᱷᱟᱱ ᱚᱱᱠᱟ ᱩᱱᱟᱹᱜ ᱥᱩᱵᱤᱫᱷᱟ ᱠᱚᱦᱚᱸ ᱵᱟᱭ ᱛᱟᱦᱮᱸ ᱞᱮᱱᱟ᱾ ᱟᱵᱚ ᱚᱱᱛᱮ ᱡᱷᱚᱨᱟᱰᱤ, ᱵᱟᱫᱟᱢ ᱯᱟᱦᱟᱲ ᱤᱱᱠᱟᱹ ᱪᱮᱫ ᱞᱮᱠᱟ ᱛᱟᱦᱮᱸ ᱠᱟᱱ ᱛᱟᱦᱮᱱᱟ, ᱛᱚ ᱤᱱᱠᱟᱹ ᱜᱮ ᱛᱟᱦᱮᱸ ᱠᱟᱱᱟ ᱱᱚᱰᱮ ᱦᱚᱸ᱾ ᱟᱨ ᱱᱚᱜᱼᱚ ᱱᱚᱝᱠᱟᱛᱮ ᱵᱮᱱᱟᱣᱮᱫᱼᱟ ᱠᱚ ᱢᱤᱫᱴᱤᱡ ᱦᱚᱨ, ᱱᱚᱣᱟ ᱯᱟᱦᱴᱟ ᱛᱮ ᱢᱤᱫᱴᱤᱡ ᱟᱨ ᱱᱟᱣᱟ ᱯᱟᱦᱴᱟ ᱛᱮ ᱢᱤᱫᱴᱤᱡ, ᱚᱱᱠᱟᱛᱮ᱾ ᱛᱮᱦᱮᱧ ᱫᱚ ᱦᱩᱭᱩᱜ ᱠᱟᱱᱟ 27 ᱛᱟᱹᱨᱤᱠᱷ, ᱥᱳᱢᱵᱟᱨ᱾ ᱛᱚ ᱵᱟᱰᱟᱭ ᱟᱠᱟᱫ ᱜᱮᱭᱟ ᱵᱚᱱ ᱛᱮᱦᱮᱧ ᱱᱚᱰᱮ ᱯᱟᱨᱟᱫᱤᱯ ᱨᱮ ᱨᱟᱥᱴᱨᱚᱯᱚᱛᱤ ᱦᱮᱡ ᱞᱮᱱ ᱛᱟᱦᱮᱱᱮ᱾ ᱛᱚ ᱟᱹᱰᱤ ᱪᱮᱥᱴᱟ ᱦᱩᱭ ᱞᱮᱱ ᱛᱟᱦᱮᱱᱚᱜ ᱥᱮᱱᱚᱜ ᱞᱟᱹᱜᱤᱫ ᱛᱮ, ᱛᱚ ᱴᱟᱭᱤᱢ ᱠᱚ ᱚᱱᱠᱟ ᱢᱮᱫ ᱨᱮ ᱪᱤᱞᱤ ᱵᱚᱞᱚᱭᱮᱱᱟᱭ᱾ ᱱᱤᱛᱚᱝ ᱴᱟᱭᱤᱢ ᱱᱚᱜᱼᱚ ᱱᱚᱝᱠᱟ ᱪᱤᱞᱤ ᱠᱚᱪᱚᱝ ᱪᱩᱵᱟᱹᱜ ᱠᱚᱠᱚ ᱩᱰᱟᱹᱣ ᱦᱤᱡᱩᱜ ᱟᱠᱚ᱾ ᱛᱚ ᱦᱳᱭ, ᱦᱮᱡ ᱞᱮᱱ ᱛᱟᱦᱮᱱᱚᱜ, ᱛᱚ ᱚᱱᱠᱟ ᱜᱮ ᱴᱟᱭᱤᱢ ᱠᱚ ᱦᱚᱸ ᱥᱩᱵᱤᱫᱷᱟ ᱠᱚ ᱚᱱᱠᱟ ᱵᱟᱭ ᱧᱟᱢ ᱞᱮᱱᱛᱮ ᱪᱟᱞᱟᱣ ᱵᱟᱝ ᱦᱩᱭ ᱞᱮᱱ ᱛᱟᱦᱮᱱᱚᱜ᱾ ᱛᱚ ᱫᱩᱠ ᱫᱷᱟᱨᱟ ᱜᱮ ᱵᱩᱡᱷᱟᱹᱜ ᱠᱟᱱᱟ, ᱟᱨ ᱪᱤᱠᱟᱹᱭᱟᱢ? ᱛᱚ ᱥᱮᱱ ᱢᱟ ᱥᱮᱱ ᱥᱟᱱᱟ ᱞᱟᱫᱤᱧ ᱜᱮᱭᱟ, ᱛᱚ ᱵᱟᱹᱧ ᱥᱮᱱ ᱫᱟᱲᱮᱭᱟᱫᱟ᱾ ᱟᱨ ᱟᱵᱚ ᱛᱟᱦᱮᱱ ᱫᱤᱥᱚᱢ ᱥᱮᱱ ᱵᱚᱱ ᱪᱟᱞᱟᱣ ᱞᱮᱱᱟ, ᱛᱚ ᱟᱵᱚ ᱡᱟᱦᱟᱸ ᱦᱤᱞᱳᱜ ᱵᱚᱱ ᱦᱮᱡ ᱮᱱᱟ, ᱤᱱᱟᱹ ᱫᱚᱥᱟᱨ ᱯᱚᱥᱟᱨ ᱠᱷᱟᱱ ᱜᱮ ᱵᱟᱫᱟᱢ ᱯᱟᱦᱟᱲ ᱛᱮ ᱦᱮᱡ ᱮᱱᱟᱭ, ᱦᱳᱭ, ᱨᱟᱥᱴᱨᱚᱯᱚᱛᱤ᱾ ᱛᱚ ᱚᱱᱟ ᱦᱚᱸ ᱛᱟᱭᱚᱢ ᱛᱮ ᱵᱟᱲᱟᱭᱮᱱᱟ ᱡᱮ ᱦᱮᱡ ᱮᱱᱟᱭ ᱢᱮᱱᱛᱮ᱾ ᱦᱳᱭ, ᱱᱚᱰᱮ ᱦᱮᱡ ᱨᱩᱣᱟᱹᱲ ᱠᱟᱛᱮᱱ ᱵᱟᱰᱟᱭ ᱠᱮᱜᱼᱟᱹᱧ ᱡᱮ ᱦᱮᱡ ᱮᱱᱟᱭ, ᱟᱵᱚ, ᱦᱳᱭ, ᱵᱟᱫᱟᱢ ᱯᱟᱦᱟᱲ ᱦᱮᱡ ᱞᱮᱱ ᱛᱟᱦᱮᱱᱚᱜ᱾ ᱛᱚ ᱟᱨ ᱪᱤᱠᱟᱹᱭᱟᱢ, ᱦᱮᱡ ᱩᱛᱟᱹᱨ ᱟᱠᱟᱱᱟ ᱵᱚᱱ ᱱᱚᱛᱮ ᱵᱟᱡᱟᱨ ᱥᱮᱱ, ᱟᱨ ᱚᱠᱟ ᱥᱮᱱᱚᱜ ᱢᱟ ᱵᱟᱭ ᱜᱟᱱᱚᱜᱼᱟ᱾ ᱛᱚ ᱤᱱᱟᱹ ᱦᱚᱸ ᱪᱟᱞᱟᱣ ᱮᱱᱟ, ᱟᱹᱲᱤᱥ ᱜᱮ ᱥᱟᱰᱮ ᱠᱟᱱᱟ ᱴᱨᱮᱱ ᱜᱟᱹᱰᱤ᱾ ᱟᱨ ᱢᱤᱫ ᱫᱷᱟᱣ ᱛᱟᱦᱮᱱᱚᱜ ᱚᱱᱮ ᱤᱭᱟᱹ ᱡᱚᱠᱷᱚᱱ, ᱪᱮᱫ ᱠᱚ ᱞᱟᱹᱭᱟ, ᱵᱤᱥᱠᱚᱨᱢᱟ ᱵᱟᱥᱠᱮ ᱛᱟᱦᱮᱱᱚᱜ, ᱛᱚ ᱩᱱ ᱡᱚᱦᱚᱜ ᱦᱚᱸ ᱯᱩᱨᱤ ᱛᱮ ᱛᱟᱦᱮᱱ ᱵᱚᱱ ᱪᱟᱞᱟᱣ ᱞᱮᱱᱟ᱾ ᱛᱚ ᱟᱵᱚ ᱚᱠᱟ ᱦᱤᱞᱳᱜ ᱵᱚᱱ ᱦᱮᱡ ᱨᱩᱣᱟᱹᱲ ᱮᱱᱟ ᱯᱩᱨᱤ ᱠᱷᱚᱱᱟᱜ, ᱛᱚ ᱤᱱᱟᱹ ᱫᱚᱥᱟᱨ ᱠᱷᱟᱱ ᱜᱮ ᱚᱸᱰᱮ ᱦᱚᱸ ᱪᱟᱞᱟᱣ ᱮᱱᱟᱭ᱾ ᱛᱚ ᱚᱸᱰᱮ ᱦᱚᱸ ᱵᱟᱵᱚᱱ ᱧᱟᱯᱟᱢ ᱫᱟᱲᱮᱭᱟᱫᱟ᱾ ᱛᱚ ᱟᱡ ᱥᱟᱞᱟᱜ ᱢᱟ ᱵᱟᱵᱚᱱ ᱧᱟᱯᱟᱢ ᱜᱮᱭᱟ ᱧᱟᱯᱟᱢ ᱢᱟ, ᱛᱚ ᱮᱱᱛᱮ ᱨᱮᱦᱚᱸ ᱪᱟᱞᱟᱣ ᱠᱚᱜ ᱠᱷᱟᱱ ᱢᱟ ᱚᱱᱟ ᱢᱟ ᱧᱟᱯᱟᱢ ᱜᱮᱵᱚᱱ ᱞᱟᱹᱭᱟ ᱪᱮ᱾ ᱛᱚ ᱟᱡ ᱥᱟᱞᱟᱜ ᱚᱱᱠᱟ ᱥᱟᱢᱱᱟ ᱥᱟᱢᱱᱤᱢ ᱧᱟᱯᱟᱢ ᱞᱮ ᱮᱱᱟᱝ ᱧᱟᱯᱟᱢ, ᱚᱱᱟ ᱢᱟ ᱵᱟᱝᱟ᱾ ᱛᱚ ᱫᱩᱠ ᱢᱟ ᱵᱩᱡᱷᱟᱹᱜ ᱠᱟᱱ ᱜᱮᱭᱟ᱾ ᱱᱚᱜᱼᱚᱭ ᱱᱚᱝᱠᱟ ᱡᱟᱦᱟᱸᱭ ᱥᱟᱞᱟᱜ ᱧᱟᱯᱟᱢ ᱨᱮᱱᱟᱝ ᱵᱟᱭ ᱛᱟᱦᱮᱱᱟ, ᱛᱚ ᱩᱱᱤ ᱥᱟᱞᱟᱜ ᱫᱚ ᱟᱢᱟᱜ ᱡᱟᱦᱟᱸ ᱛᱤᱱᱟᱹᱜ ᱥᱩᱨ ᱜᱮ ᱦᱮᱡ ᱠᱚᱜᱼᱮ, ᱛᱚ ᱧᱟᱯᱟᱢ ᱵᱟᱭ ᱛᱟᱦᱮᱱ ᱠᱷᱟᱱ ᱵᱟᱢ ᱧᱟᱯᱟᱢ ᱫᱟᱲᱮᱭᱟᱜ ᱜᱮᱭᱟ᱾ ᱛᱚ ᱚᱱᱟ ᱠᱷᱟᱹᱛᱤᱨ ᱯᱟᱞᱮᱱᱚᱜ ᱤᱧ ᱦᱚᱸ ᱵᱟᱹᱧ ᱧᱟᱯᱟᱢ ᱫᱟᱲᱮᱭᱟᱫᱟ᱾ ᱛᱚ ᱫᱩᱠ ᱢᱟ ᱵᱩᱡᱷᱟᱹᱜ ᱠᱟᱱ ᱜᱮᱭᱟ᱾ ᱟᱨ ᱛᱤᱥ ᱮᱱᱟᱝ ᱧᱟᱯᱟᱢ ᱦᱩᱭᱩᱜᱼᱟ ᱱᱟᱦᱟᱜ, ᱚᱱᱟ ᱢᱟ ᱱᱤᱛᱚᱝ ᱱᱚᱜᱼᱚᱭ ᱛᱮᱦᱮᱧ ᱜᱟᱯᱟ ᱛᱮᱦᱮᱧᱟᱜ ᱠᱟᱛᱷᱟ᱾ ᱛᱚ ᱛᱮᱦᱮᱧ ᱵᱟᱵᱚᱱ ᱧᱟᱯᱟᱢ ᱫᱟᱲᱮᱭᱟᱫᱟ, ᱟᱨ ᱛᱤᱥ ᱮᱱᱟᱝ ᱧᱟᱯᱟᱢ ᱦᱩᱭᱩᱜᱼᱟ ᱪᱮ ᱱᱟᱦᱟᱜ ᱵᱟᱝ, ᱚᱱᱟ ᱧᱮᱞ ᱜᱮ ᱱᱟᱦᱟᱜ ᱦᱟᱱᱛᱮ ᱛᱤᱱᱟᱹᱜ ᱫᱤᱱ ᱯᱚᱨᱮ ᱧᱟᱯᱟᱢ ᱦᱩᱭᱩᱜ ᱠᱟᱱᱟ᱾ ᱟᱨ ᱦᱚᱲᱟᱜ ᱵᱞᱚᱜ ᱠᱚᱨᱮᱧ ᱧᱮᱞ ᱵᱟᱲᱟᱭᱮᱫ ᱜᱮᱭᱟ, ᱟᱫᱷᱟᱱ ᱟᱹᱰᱤ ᱨᱟᱹᱥᱠᱟᱹ ᱜᱮ ᱞᱩᱜᱩᱵᱩᱨᱩ ᱠᱚᱠᱚ ᱥᱮᱱ ᱟᱠᱟᱱᱟ᱾ ᱛᱚ ᱚᱸᱰᱮ ᱦᱚᱸ ᱟᱹᱰᱤ ᱫᱤᱱ ᱠᱷᱚᱱᱟᱜ ᱜᱮ ᱥᱮᱱᱚᱜ ᱛᱟᱦᱮᱸ ᱠᱟᱱᱟ, ᱤᱪᱪᱷᱟ ᱛᱟᱦᱮᱸ ᱠᱟᱱᱟ ᱡᱮ ᱤᱧ ᱦᱚᱸ ᱞᱩᱜᱩᱵᱩᱨᱩᱧ ᱥᱮᱱᱚᱜᱼᱟ᱾ ᱛᱚ ᱱᱚᱜᱼᱚᱭ ᱱᱚᱝᱠᱟ ᱥᱮᱨᱢᱟ ᱢᱟᱱᱮ ᱞᱩᱜᱩᱵᱩᱨᱩ ᱥᱮᱱᱚᱜ ᱞᱟᱹᱜᱤᱫ ᱥᱚᱢᱚᱭ ᱥᱮᱴᱮᱨᱚᱜ ᱠᱟᱱ ᱠᱷᱟᱱ ᱚᱱᱠᱟ ᱴᱟᱭᱤᱢ ᱠᱚᱜᱮ ᱵᱟᱭ ᱧᱟᱢᱚᱜ ᱠᱟᱱᱟ᱾ ᱛᱚ ᱚᱸᱰᱮ ᱦᱚᱸ ᱱᱟᱦᱟᱜ ᱛᱤᱥ ᱮᱱᱟᱝ ᱥᱮᱴᱮᱨ ᱦᱩᱭᱩᱜ ᱠᱟᱱᱟ ᱱᱟᱦᱟᱜ, ᱪᱮ ᱵᱟᱵᱚᱱ ᱪᱟᱞᱟᱣ ᱫᱟᱲᱮᱭᱟᱜᱼᱟ, ᱵᱩᱰᱷᱤ ᱠᱟᱛᱮᱱ ᱩᱛᱟᱹᱨ ᱛᱚ ᱱᱟᱦᱟᱜ ᱥᱚᱢᱚᱭ ᱜᱮ ᱱᱟᱦᱟᱜ ᱞᱟᱹᱭᱟᱭ ᱥᱮᱱ ᱫᱟᱲᱮᱭᱟᱜᱼᱟ ᱵᱚᱱ ᱥᱮ ᱱᱟᱦᱟᱜ ᱵᱟᱝᱟ᱾ ᱱᱮᱛᱟᱨᱟᱝ ᱢᱟᱞ ᱜᱟᱹᱰᱤ ᱥᱮᱱᱚᱜ ᱠᱟᱱᱟ, ᱯᱩᱨᱟᱹ ᱦᱮᱸᱫᱮ ᱪᱟᱵᱟ ᱟᱠᱟᱱᱟ᱾ ᱟᱨ ᱱᱚᱜᱼᱚᱭ ᱱᱚᱛᱮ ᱨᱮ ᱱᱚᱜᱼᱚᱭ ᱴᱤᱠᱤᱴ ᱠᱟᱣᱩᱱᱴᱟᱨ ᱱᱚᱜᱼᱚᱭ ᱛᱟᱨᱟᱝ᱾ ᱢᱟᱲᱟᱝ ᱫᱚ ᱱᱚᱣᱟ ᱦᱚᱨ ᱠᱚᱫᱚ ᱵᱟᱭ ᱛᱟᱦᱮᱸ ᱠᱟᱱ ᱛᱟᱦᱮᱱᱚᱜ᱾ ᱟᱨ ᱚᱸᱰᱮ ᱞᱩᱜᱩᱵᱩᱨᱩ ᱨᱮ ᱧᱮᱞᱮᱫ ᱠᱚᱣᱟᱹᱧ ᱡᱚᱛᱚ ᱜᱮ ᱜᱤᱫᱽᱨᱟᱹ ᱠᱷᱚᱱᱟᱜ, ᱦᱳᱭ, ᱦᱩᱰᱤᱧ ᱦᱩᱰᱤᱧ ᱜᱤᱫᱽᱨᱟᱹ ᱠᱷᱚᱱᱟᱜ ᱥᱮᱱ ᱟᱠᱟᱱᱟ ᱠᱚ ᱦᱟᱲᱟᱢ ᱫᱩᱲᱟᱹᱝ ᱫᱷᱟᱹᱵᱤᱡ᱾ ᱛᱚ ᱴᱷᱮᱸᱜᱟ ᱥᱟᱵ ᱠᱟᱛᱮ ᱦᱚᱸᱠᱚ ᱥᱮᱱ ᱥᱮᱴᱮᱨ ᱟᱠᱟᱱ ᱜᱮᱭᱟ᱾ ᱛᱚ ᱤᱧ ᱵᱟᱹᱧ ᱥᱮᱴᱮᱨ ᱫᱟᱲᱮᱭᱟᱜ ᱠᱟᱱᱟ᱾ ᱛᱚ ᱧᱮᱞ ᱜᱮ ᱱᱟᱦᱟᱜ ᱛᱤᱥ ᱠᱚᱛᱮ ᱥᱮᱱ ᱦᱩᱭᱩᱜ ᱠᱟᱱᱟ᱾ ᱟᱨ ᱚᱱᱮ ᱚᱱᱛᱮ ᱨᱮᱫᱚ ᱚᱱᱮ ᱯᱟᱹᱪᱷᱞᱟᱹ ᱥᱮᱱ ᱨᱮ ᱩᱨᱩ ᱜᱟᱹᱰᱤ ᱠᱚ ᱛᱤᱸᱜᱩ ᱟᱠᱟᱱᱟ᱾ ᱚᱱᱠᱟᱛᱮ ᱦᱤᱡᱩᱜ ᱥᱮᱱᱚᱜ ᱦᱚᱨ ᱠᱚ ᱵᱮᱱᱟᱣ ᱟᱠᱟᱫᱼᱟ᱾ ᱛᱚ ᱱᱤᱛᱚᱝ ᱫᱚ ᱥᱮᱱᱚᱜ ᱟᱵᱚᱱ ᱱᱟᱦᱟᱜ, ᱧᱤᱫᱟᱹ ᱦᱚᱸ ᱧᱤᱫᱟᱹ ᱤᱫᱤᱜ ᱞᱟᱹᱜᱤᱫᱚᱜ᱾ 6ᱴᱟ ᱠᱷᱟᱱ ᱜᱮ ᱯᱩᱨᱟᱹ ᱧᱤᱫᱟᱹ ᱵᱩᱡᱷᱟᱹᱜ ᱠᱟᱱᱟ᱾ ᱟᱨ ᱱᱚᱛᱮ ᱢᱟ ᱱᱟᱦᱟᱜ ᱫᱟᱬᱟ ᱵᱟᱲᱟ ᱞᱮᱠᱟ ᱜᱮ ᱛᱟᱵᱚᱱᱤᱧ ᱦᱮᱡ ᱞᱮᱱᱟ᱾ ᱵᱮᱥ ᱦᱚᱸ ᱵᱟᱝ ᱵᱩᱡᱷᱟᱹᱜ ᱠᱟᱱᱟ, ᱦᱟᱸᱰᱮ ᱨᱟᱥᱴᱨᱚᱯᱚᱛᱤ ᱧᱮᱧᱮᱞ ᱵᱟᱵᱚᱱ ᱥᱮᱱ ᱫᱟᱲᱮᱭᱟᱜ ᱨᱮᱦᱚᱸ, ᱛᱚ ᱚᱱᱟ ᱠᱷᱟᱹᱛᱤᱨ ᱵᱷᱟᱹᱵᱤ ᱠᱮᱫ ᱟᱹᱧ ᱡᱮ ᱵᱟᱨᱦᱮ ᱥᱮᱱ ᱡᱟᱦᱟᱸ ᱥᱮᱱ ᱜᱤᱧ ᱪᱟᱞᱟᱜᱼᱟ ᱫᱟᱬᱟ ᱵᱟᱲᱟ ᱞᱮᱠᱟ᱾ ᱛᱚᱧ ᱢᱮᱱᱟ ᱥᱴᱮᱥᱚᱱ ᱥᱮᱱᱤᱧ ᱪᱟᱞᱟᱜᱼᱟ, ᱚᱸᱰᱮ ᱫᱚ ᱦᱚᱲ ᱠᱚ, ᱦᱟᱸᱰᱮ ᱡᱟᱦᱟᱸ ᱛᱤᱱᱟᱹᱜ ᱠᱚ ᱡᱟᱣᱨᱟ ᱞᱮᱱᱟ ᱯᱟᱪᱷᱮᱱ ᱤᱱᱟᱹᱜ ᱜᱟᱱ ᱠᱚ ᱵᱷᱤᱲ ᱠᱚᱜᱼᱟ, ᱛᱚ ᱚᱱᱟ ᱤᱫᱤ ᱛᱮ ᱱᱟᱦᱟᱜ ᱱᱚᱰᱮ ᱫᱚ ᱛᱟᱵᱚᱱᱤᱧ ᱦᱮᱡ ᱞᱮᱱᱟ᱾ ᱟᱨ ᱱᱚᱜᱼᱚᱭ ᱱᱚᱝᱠᱟᱧ ᱧᱮᱞ ᱦᱚᱪᱚ ᱠᱮᱫ ᱵᱚᱱᱟ ᱯᱟᱨᱟᱫᱤᱯ ᱨᱮᱱᱟᱝ ᱥᱴᱮᱥᱚᱱ᱾ ᱟᱨ ᱱᱚᱰᱮ ᱢᱟᱧ ᱞᱟᱹᱭᱟᱫ ᱵᱚᱱᱟ, ᱠᱚᱴᱚᱠ ᱵᱷᱩᱵᱽᱱᱮᱥᱚᱨ ᱞᱮᱠᱟ ᱫᱚ ᱢᱤᱫ ᱨᱟᱦᱟ ᱴᱨᱮᱱ ᱠᱚᱫᱚ ᱵᱟᱭ ᱞᱟᱜᱟᱣ ᱠᱚᱜᱼᱟ, ᱞᱮᱠᱷᱟ ᱥᱤᱴ ᱜᱮ ᱛᱤᱸᱜᱩ ᱟᱠᱟᱱᱟ, ᱤᱧᱡᱤᱱᱮ ᱵᱚᱫᱚᱞ ᱠᱮᱜᱼᱟᱭ, ᱛᱚ ᱚᱱᱟᱜᱮ ᱱᱟᱦᱟᱜ ᱦᱟᱱᱛᱮ ᱟᱨᱦᱚᱸ ᱤᱫᱤ ᱨᱩᱣᱟᱹᱲᱟᱭ 6ᱴᱟ ᱦᱩᱭ ᱞᱮᱱ ᱠᱷᱟᱱ᱾ ᱛᱚ ᱱᱚᱰᱮ ᱜᱮ ᱱᱟᱦᱟᱜ ᱵᱚᱱ ᱢᱩᱪᱟᱹᱫ ᱠᱟᱜ ᱠᱟᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱛᱟᱵᱚᱱ, ᱠᱚᱢᱮᱱᱴ ᱠᱟᱛᱮ ᱞᱟᱹᱭ ᱯᱮ ᱱᱟᱦᱟᱜ, ᱟᱨ ᱞᱟᱭᱤᱠ ᱧᱚᱜ ᱠᱟᱜ ᱯᱮ, ᱟᱨ ᱚᱠᱚᱭ ᱠᱚ ᱡᱩᱫᱤ ᱛᱟᱵᱚᱱ ᱪᱮᱱᱮᱞ ᱨᱮᱯᱮ ᱱᱟᱣᱟ ᱜᱮᱭᱟ, ᱮᱱᱠᱷᱟᱱ ᱥᱟᱵᱥᱠᱨᱟᱭᱤᱵ ᱠᱟᱜ ᱯᱮ᱾ ᱟᱨ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾